ᱱᱚᱣᱟ ᱱᱟᱜᱟᱢ ᱨᱮᱱᱟᱜ ᱥᱟᱹᱨᱤ ᱪᱤᱛᱟᱹᱨ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱢᱤᱫ ᱵᱤᱜᱷᱟᱹ ᱦᱟᱥᱟ᱾ ᱢᱟ ᱛᱚᱵᱮ ᱱᱚᱣᱟ ᱠᱟᱹᱦᱱᱤ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ, ᱟᱨ ᱵᱟᱝᱠᱷᱟᱱ ᱠᱟᱹᱦᱱᱤ ᱨᱮᱱᱟᱜ ᱜᱟᱵᱮ ᱨᱟᱥᱟ ᱚᱠᱟ ᱦᱚᱸ ᱵᱟᱝ ᱵᱚᱱ ᱟᱭᱩᱢᱟᱹᱱ ᱫᱟᱲᱮᱭᱟᱜᱼᱟ᱾ ᱟᱨᱦᱚᱸ ᱟᱭᱢᱟ ᱞᱮᱠᱟᱱ ᱵᱷᱤᱰᱤᱭᱳ ᱧᱟᱢ ᱞᱟᱹᱜᱤᱫ ᱛᱮ ᱥᱤᱵᱤᱞ ᱥᱟᱸᱫᱮᱥ ᱤᱭᱩᱴᱩᱵᱽ ᱪᱮᱱᱮᱞ ᱱᱤᱛᱚᱜ ᱦᱟᱹᱵᱤᱡ ᱛᱮ ᱡᱟᱦᱟᱸ ᱡᱩᱫᱤ ᱟᱹᱣᱨᱤ ᱵᱚᱱ ᱥᱟᱵᱥᱠᱨᱟᱭᱤᱵᱟ, ᱟᱯᱮ ᱫᱚ ᱫᱮ ᱞᱚᱜᱚᱱ ᱟᱨᱟᱜ ᱠᱟᱞᱟᱨ ᱛᱮ ᱚᱞ ᱟᱠᱟᱱ ᱥᱟᱵᱥᱠᱨᱟᱭᱤᱵ ᱫᱟᱵᱟᱣ ᱠᱟᱛᱮ ᱵᱮᱞ ᱟᱭᱠᱚᱱ ᱡᱚᱴᱮᱫ ᱫᱚ ᱟᱞᱚ ᱵᱚᱱ ᱦᱤᱲᱤᱧ ᱢᱟ᱾ ᱟᱫᱚ ᱫᱮᱞᱟ ᱠᱟᱹᱦᱱᱤ ᱵᱚᱱ ᱟᱸᱡᱚᱢ ᱞᱮᱜᱮ᱾ ᱟᱹᱰᱤ ᱥᱮᱫᱟᱭ ᱫᱚ ᱢᱟᱹᱱᱢᱤ ᱥᱮᱸᱫᱽᱨᱟ ᱠᱟᱨᱠᱟ ᱠᱟᱛᱮ ᱟᱨ ᱵᱤᱨ ᱨᱮᱱᱟᱜ ᱡᱚ ᱵᱤᱞᱤ, ᱟᱲᱟᱜ ᱥᱟᱠᱟᱢ ᱛᱩᱢᱞᱤ ᱠᱟᱛᱮ ᱫᱤᱱ ᱠᱚ ᱠᱷᱮᱢᱟᱣᱮᱫ ᱛᱟᱦᱮᱸᱫ᱾ ᱠᱮᱨᱢᱮ ᱠᱮᱨᱢᱮ ᱢᱟᱹᱱᱢᱤᱭᱟᱜ ᱜᱚ ᱵᱩᱫᱽᱫᱷᱤ ᱟᱹᱠᱤᱞ ᱟᱨ ᱦᱚᱲᱢᱚ ᱫᱟᱲᱮ ᱛᱮ ᱵᱤᱨ ᱵᱩᱨᱩ ᱢᱟᱜ ᱯᱷᱟᱨᱪᱟ ᱠᱟᱛᱮ ᱦᱟᱥᱟ ᱡᱚᱢᱤ ᱠᱚ ᱵᱮᱱᱟᱣ ᱟᱠᱟᱫᱟ᱾ ᱵᱮᱱᱟᱣ ᱛᱟᱭᱚᱢ ᱪᱟᱥ ᱠᱟᱹᱢᱤ ᱠᱚ ᱮᱦᱚᱵ ᱠᱮᱫᱟ᱾ ᱚᱱᱠᱟ ᱛᱮᱜᱮ ᱥᱩᱞᱩᱠ ᱜᱷᱟᱨᱚᱸᱡᱽ ᱠᱚ ᱠᱷᱟᱸᱰᱟᱣ ᱟᱹᱜᱩᱭᱮᱫ ᱛᱟᱦᱮᱸ ᱠᱟᱱᱟ᱾ ᱪᱟᱥ ᱠᱟᱹᱢᱤ ᱮᱛᱚᱦᱚᱵ ᱛᱟᱭᱚᱢ ᱥᱤᱨᱡᱟᱹᱣ ᱮᱱᱟ ᱟᱹᱰᱤ ᱞᱮᱠᱟᱱ ᱟᱱᱟᱴ᱾ ᱚᱱᱟ ᱟᱱᱟᱴ ᱛᱟᱞᱟ ᱨᱮᱱᱟᱜ ᱢᱤᱢᱤᱫ ᱪᱤᱛᱟᱹᱨ ᱱᱚᱣᱟ ᱵᱷᱤᱰᱤᱭᱳ ᱛᱟᱞᱟ ᱛᱮᱜᱮ ᱟᱸᱡᱚᱢᱚᱜᱼᱟ᱾ ᱛᱩᱢᱫᱟᱹᱜ ᱴᱟᱢᱟᱠ ᱥᱟᱠᱣᱟ ᱥᱟᱰᱮ ᱟᱸᱡᱚᱢᱚᱜᱼᱟ᱾ ᱱᱟᱭᱠᱮ ᱦᱟᱴᱟᱜ ᱦᱮᱨᱢᱮᱫ ᱠᱟᱛᱮ ᱡᱟᱦᱮᱨ ᱛᱮ ᱥᱮᱱᱚᱜ ᱠᱟᱱᱟ᱾ ᱚᱱᱟ ᱥᱟᱶᱛᱮ ᱜᱚᱰᱮᱛ ᱟᱨ ᱡᱚᱜᱽ ᱢᱟᱹᱡᱷᱤ ᱛᱟᱭᱚᱢ ᱨᱮᱫᱚ ᱟᱛᱳ ᱨᱮᱱ ᱢᱤᱫ ᱵᱟᱨ ᱦᱚᱲ ᱠᱚ᱾ ᱡᱟᱦᱮᱨ ᱨᱮ ᱥᱮᱱ ᱠᱟᱛᱮ ᱵᱟᱨ ᱯᱟᱱᱛᱮ ᱛᱮᱠᱚ ᱫᱩᱲᱩᱵ ᱮᱱᱟ ᱟᱨ ᱱᱟᱭᱠᱮ ᱫᱚ ᱵᱚᱸᱜᱟᱭ ᱮᱛᱚᱦᱚᱵ ᱠᱮᱫᱟ ᱟᱨ ᱢᱟᱹᱡᱷᱤ ᱫᱚᱭ ᱵᱟᱠᱷᱮᱲ ᱮᱫᱟ, "ᱡᱚᱦᱟᱨ ᱜᱚᱸᱥᱟᱭ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱮ ᱛᱚᱵᱮ ᱮᱨᱥᱤᱢ ᱧᱩᱛᱩᱢ ᱛᱮᱞᱮ ᱮᱢᱟᱯᱮ ᱪᱟᱞᱟᱯᱮ ᱠᱟᱱᱟᱞᱮ᱾ ᱡᱟᱨᱜᱮ ᱫᱟᱜ ᱡᱟᱹᱲᱤ ᱫᱟᱜ ᱠᱚ ᱪᱟᱯᱮ ᱟᱹᱜᱩᱭ ᱢᱟ᱾ ᱱᱤᱭᱟᱹ ᱛᱟᱞᱟᱨᱮ ᱫᱩᱠ ᱯᱟᱯ ᱨᱳᱜᱽ ᱵᱤᱜᱷᱤᱱ ᱞᱟᱡ ᱦᱟᱹᱥᱩ ᱵᱚᱦᱚᱜ ᱦᱟᱹᱥᱩ ᱟᱞᱚᱯᱮ ᱵᱚᱞᱚ ᱦᱚᱪᱚ ᱥᱚᱲᱚ ᱦᱚᱪᱚᱭᱟ᱾" ᱵᱚᱸᱜᱟ ᱵᱩᱨᱩ ᱢᱩᱪᱟᱹᱫ ᱛᱟᱭᱚᱢ ᱛᱩᱢᱫᱟᱹᱜ ᱴᱟᱢᱟᱠ ᱥᱟᱰᱮᱭᱮᱱᱟ ᱜᱚᱸᱥᱟᱭ ᱵᱚᱦᱟ ᱵᱚᱸᱜᱟ ᱨᱟᱹᱲ ᱛᱮ᱾ ᱥᱮᱨᱮᱧ ᱟᱨ ᱨᱩ ᱛᱟᱞᱟᱛᱮ ᱱᱟᱭᱠᱮ ᱦᱳᱲᱳ ᱮᱨ ᱮᱫᱟ ᱟᱨ ᱮᱴᱟᱜ ᱠᱚᱠᱚ ᱦᱤᱞᱟᱹᱜ ᱠᱟᱱᱟ᱾ ᱚᱱᱟ ᱚᱠᱛᱚ ᱜᱮ ᱢᱤᱫ ᱤᱝᱨᱮᱡᱽ ᱥᱟᱦᱮᱵᱽ ᱵᱚᱱᱫᱩᱠ ᱫᱷᱟᱨᱤ ᱯᱩᱞᱤᱥ ᱟᱛᱮ ᱦᱮᱡ ᱮᱱᱟ ᱡᱟᱦᱮᱨ ᱴᱷᱮᱱ᱾ ᱤᱝᱨᱮᱡᱽ ᱥᱟᱦᱮᱵᱽ ᱮ ᱢᱮᱱ ᱠᱮᱫᱟ, "ᱵᱚᱱᱫᱚᱭ ᱯᱮ ᱟᱯᱮᱭᱟᱜ ᱚᱱᱟ ᱮᱨ ᱥᱤᱢ ᱯᱚᱨᱚᱵᱽ᱾" ᱛᱮᱞᱟ ᱞᱮᱠᱟᱛᱮ ᱢᱟᱹᱡᱷᱤ ᱞᱟᱹᱭ ᱠᱮᱫᱟ, "ᱪᱮᱫᱟᱜ ᱞᱮ ᱵᱚᱱᱫᱚᱭᱟ? ᱱᱚᱣᱟ ᱜᱮ ᱟᱞᱮᱭᱟᱜ ᱪᱟᱥ ᱠᱟᱹᱢᱤ ᱨᱮᱭᱟᱜ ᱯᱳᱭᱞᱳ ᱯᱚᱨᱚᱵᱽ ᱛᱟᱞᱮ᱾" ᱤᱝᱨᱮᱡᱽ ᱥᱟᱦᱮᱵᱽ ᱮ ᱞᱟᱹᱭ ᱠᱮᱫᱟ, "ᱚᱱᱟ ᱚᱛ ᱦᱟᱥᱟ ᱫᱚ ᱡᱷᱚᱛᱚ ᱟᱞᱮᱭᱟᱜ, ᱚᱱᱟ ᱦᱟᱥᱟ ᱨᱮ ᱪᱟᱥ ᱵᱟᱝ ᱯᱮ ᱧᱟᱢᱟ᱾" ᱩᱱᱨᱮ ᱤᱝᱨᱮᱡᱽ ᱥᱟᱦᱮᱵᱽ ᱮ ᱞᱟᱹᱭ ᱠᱮᱫᱟ, "ᱧᱟᱢᱟᱯᱮ, ᱢᱮᱱᱠᱷᱟᱱ ᱟᱞᱮᱭᱟᱜ ᱠᱟᱛᱷᱟ ᱞᱮᱠᱟᱛᱮ, ᱢᱟᱱᱮ ᱟᱯᱮ ᱵᱚᱱᱫᱳᱵᱚᱥᱛᱚ ᱞᱮ ᱮᱢᱟ ᱯᱮᱭᱟ, ᱟᱨ ᱟᱯᱮ ᱠᱷᱟᱡᱽᱱᱟ ᱮᱢ ᱦᱩᱭᱩᱜ ᱛᱟᱯᱮᱭᱟ᱾ ᱚᱱᱠᱟ ᱠᱟᱛᱮ ᱢᱟᱹᱡᱷᱤ, ᱜᱚᱰᱮᱛ ᱟᱨ ᱢᱤᱫ ᱵᱟᱨ ᱦᱚᱲ ᱠᱚ ᱢᱮᱱ ᱠᱮᱫᱟ, ᱟᱞᱮ ᱱᱩᱱᱟᱹᱜ ᱠᱚᱥᱴᱚ ᱠᱟᱛᱮ, ᱢᱟᱜ ᱯᱷᱟᱨᱪᱟ ᱠᱟᱛᱮ ᱚᱛ ᱦᱟᱥᱟ ᱞᱮ ᱵᱮᱱᱟᱣ ᱟᱠᱟᱫᱟ᱾ ᱱᱤᱛᱚᱜ ᱚᱱᱟ ᱦᱟᱥᱟ ᱪᱤᱠᱟᱹᱛᱮ ᱟᱯᱮᱭᱟᱜ ᱦᱩᱭᱱᱟ? ᱵᱟᱝᱞᱮ ᱵᱟᱛᱟᱣᱟ, ᱵᱟᱝᱞᱮ ᱵᱟᱛᱟᱣᱟ᱾ ᱤᱝᱨᱮᱡᱽ ᱥᱟᱦᱮᱵᱽ ᱥᱮᱸᱜᱮᱞ ᱴᱩᱴᱤ ᱩᱫᱩᱜ ᱠᱟᱛᱮ ᱵᱚᱛᱚᱨ ᱦᱚᱪᱚ ᱠᱮᱫ ᱠᱚᱣᱟᱭ ᱟᱨ ᱡᱚᱢᱤ ᱵᱚᱱᱫᱳᱵᱚᱥᱛᱚ ᱠᱟᱜᱚᱡᱽ ᱮᱢ ᱠᱟᱛᱮ ᱠᱷᱟᱡᱽᱱᱟᱭ ᱫᱷᱟᱨᱡᱚᱣᱟᱫ ᱠᱚᱣᱟᱭ ᱟᱨ ᱥᱟᱶᱛᱮ ᱢᱮᱛᱟᱫ ᱠᱚᱣᱟᱭ, ᱥᱚᱢᱚᱭ ᱥᱚᱢᱚᱭ ᱠᱷᱟᱡᱽᱱᱟ ᱮᱢ ᱯᱮ ᱟᱨ ᱵᱟᱝᱠᱷᱟᱱ ᱥᱟᱥᱟᱝ ᱥᱚᱲᱮ ᱯᱮ ᱧᱟᱢᱟ᱾ ᱱᱚᱣᱟ ᱠᱚ ᱢᱮᱱ ᱠᱟᱛᱮ ᱥᱟᱱᱟᱢ ᱪᱟᱹᱥᱤ ᱦᱚᱲ ᱡᱟᱣᱨᱟ ᱠᱟᱛᱮ ᱠᱚ ᱢᱮᱱ ᱠᱮᱫᱟ, ᱨᱟᱡᱽᱟᱹᱨᱤ ᱵᱟᱝ ᱵᱚᱱ ᱵᱟᱛᱟᱣᱟ ᱟᱨ ᱠᱷᱟᱡᱽᱱᱟ ᱵᱟᱝ ᱵᱚᱱ ᱮᱢᱟ᱾ ᱦᱟᱰᱜᱟᱨ ᱢᱚᱪᱟ ᱠᱷᱚᱱ ᱵᱟᱧᱪᱟᱣ ᱦᱩᱭᱩᱜ ᱠᱷᱟᱱ ᱡᱩᱜᱩᱫ ᱛᱮ ᱛᱤᱸᱜᱩ ᱠᱮᱴᱮᱡ ᱦᱩᱭᱩᱜ ᱛᱟᱵᱚᱱᱟ᱾ ᱟᱸᱜ ᱥᱟᱨ ᱛᱮᱨᱟᱝ ᱨᱮᱱᱟᱜ ᱢᱚᱦᱲᱟ ᱠᱟᱛᱮ ᱠᱚ ᱛᱤᱸᱜᱩ ᱮᱱᱟ ᱤᱝᱨᱮᱡᱽ ᱵᱤᱨᱩᱫᱽ ᱨᱮ, ᱥᱟᱶᱛᱮ ᱟᱲᱟᱝ ᱨᱟᱣᱟᱭᱮᱱᱟ᱾ ᱪᱟᱹᱥᱤ ᱦᱚᱲᱟᱜ ᱡᱩᱜᱩᱫ ᱫᱟᱲᱮ, ᱡᱤᱛᱠᱟᱹᱨ, ᱡᱤᱛᱠᱟᱹᱨ, ᱠᱷᱟᱡᱽᱱᱟ ᱵᱟᱝᱵᱚᱱ ᱮᱢᱟ, ᱵᱟᱵᱚᱱ ᱮᱢᱟ, ᱵᱟᱵᱚᱱ ᱮᱢᱟ, ᱛᱟᱢᱟ ᱦᱟᱹᱴᱤᱭᱟᱹ ᱟᱹᱨᱤ ᱵᱟᱵᱚᱱ ᱵᱟᱛᱟᱣ, ᱵᱟᱵᱚᱱ ᱵᱟᱛᱟᱣ, ᱵᱟᱵᱚᱱ ᱵᱟᱛᱟᱣ᱾ ᱚᱱᱟ ᱟᱸᱡᱚᱢ ᱠᱟᱛᱮ ᱪᱟᱹᱥᱤ ᱦᱚᱲᱟᱜ ᱮᱴᱟᱜ ᱦᱚᱲᱟᱜ ᱠᱚᱣᱟᱜ ᱜᱚᱲᱚ ᱥᱚᱯᱚᱦᱚᱫ ᱛᱮᱠᱚ ᱛᱤᱸᱜᱩᱭᱮᱱᱟ ᱤᱝᱨᱮᱡᱽ ᱵᱤᱨᱩᱫᱽ ᱨᱮ᱾ ᱟᱨ ᱚᱱᱟ ᱞᱟᱹᱲᱦᱟᱹᱭ ᱨᱮ ᱤᱝᱨᱮᱡᱽ ᱠᱚᱣᱟᱜ ᱥᱮᱸᱜᱮᱞ ᱴᱩᱴᱤ ᱥᱟᱰᱮ ᱟᱸᱡᱚᱢ ᱛᱮ ᱥᱟᱱᱟᱢ ᱦᱚᱲ ᱠᱚ ᱦᱟᱱᱛᱮ ᱱᱟᱛᱮᱭᱮᱱᱟ᱾ ᱱᱟᱢᱟᱞᱤᱭᱟᱹ, ᱜᱟᱹᱰᱤ ᱫᱮᱡᱚᱜ ᱞᱟᱹᱜᱤᱫ ᱦᱚᱨ ᱛᱮᱠᱚ ᱛᱟᱲᱟᱢ ᱟᱠᱟᱫᱟ ᱟᱹᱰᱤ ᱦᱚᱲ ᱜᱮ᱾ ᱚᱱᱟ ᱚᱠᱛᱚ ᱦᱟᱲᱢᱟ ᱦᱟᱲᱟᱢ ᱫᱚ ᱦᱟᱯᱟ ᱥᱟᱵ ᱠᱟᱛᱮ ᱛᱤᱨᱩᱵ ᱛᱤᱨᱩᱵ ᱛᱮ ᱥᱮᱱ ᱠᱟᱛᱮ ᱢᱤᱫ ᱵᱤᱜᱷᱟᱹ ᱦᱟᱥᱟ ᱴᱷᱮᱱᱮ ᱫᱩᱲᱩᱵ ᱠᱟᱛᱮ ᱮᱥᱠᱟᱨ ᱜᱮ ᱟᱭᱟᱜ ᱫᱩᱠ ᱨᱮᱱᱟᱜ ᱠᱟᱛᱷᱟᱭ ᱥᱚᱫᱚᱨ ᱮᱫᱟ᱾ ᱯᱷᱩᱨᱜᱟᱹᱞ ᱛᱟᱭᱚᱢ ᱦᱟᱲᱢᱟ ᱦᱟᱲᱟᱢ ᱟᱡ ᱵᱟᱵᱟ ᱢᱤᱫ ᱵᱤᱜᱷᱟᱹ ᱦᱟᱥᱟ ᱵᱚᱱᱫᱳᱵᱚᱥᱛᱚᱭ ᱦᱟᱛᱟᱣ ᱞᱮᱫᱟ᱾ ᱚᱱᱟ ᱨᱮᱜᱮ ᱦᱟᱲᱢᱟ ᱫᱚ ᱠᱷᱚᱫᱮ ᱡᱟᱱᱦᱮ ᱠᱚᱭ ᱮᱨ ᱛᱟᱦᱮᱸᱫ᱾ ᱠᱮᱨᱢᱮ ᱠᱮᱨᱢᱮ ᱦᱟᱥᱟ ᱵᱮᱱᱟᱣ ᱠᱟᱛᱮ ᱟᱡ ᱵᱟᱵᱟ ᱛᱟᱠᱚ ᱫᱚ 3 ᱵᱤᱜᱷᱟᱹ ᱠᱟᱛᱮ ᱦᱟᱹᱴᱤᱧ ᱠᱚ ᱧᱟᱢ ᱞᱮᱫᱟ᱾ ᱟᱠᱚ ᱦᱚᱸ ᱯᱮ ᱵᱚᱭᱦᱟ 1 ᱵᱤᱜᱷᱟᱹ ᱠᱟᱛᱮ ᱦᱟᱹᱴᱤᱧ ᱠᱚ ᱧᱟᱢ ᱟᱠᱟᱫᱟ᱾ ᱟᱨ ᱟᱡ ᱨᱮᱱ ᱦᱚᱯᱚᱱ ᱵᱟᱨ ᱵᱚᱭᱦᱟ ᱜᱩᱨᱟᱹ ᱟᱨ ᱴᱩᱨᱟᱹ᱾ ᱟᱹᱰᱤ ᱚᱵᱷᱟᱵ ᱥᱚᱝᱥᱟᱨ ᱨᱮᱱᱟᱜ ᱠᱟᱛᱷᱟ ᱞᱟᱹᱭ ᱞᱟᱹᱭᱛᱮ ᱠᱷᱮᱛ ᱨᱮᱱᱟᱜ ᱫᱷᱤᱨᱤ ᱦᱟᱞᱟᱝ ᱮ ᱫᱷᱩᱨᱟᱹᱣ ᱮᱱᱟ᱾ ᱠᱮᱨᱢᱮ ᱠᱮᱨᱢᱮ ᱠᱟᱹᱢᱤ ᱠᱟᱛᱮ ᱜᱮ ᱟᱠᱚᱣᱟᱜ ᱥᱚᱝᱥᱟᱨ ᱪᱟᱞᱟᱜ ᱛᱟᱠᱚᱣᱟ᱾ ᱟᱨ ᱟᱠᱚ ᱢᱩᱫᱽᱨᱮ ᱠᱚᱢ ᱵᱮᱥᱤ ᱠᱟᱹᱢᱤ ᱦᱚᱛᱮᱡ ᱛᱮ ᱚᱠᱟ ᱚᱠᱟ ᱫᱤᱱ ᱠᱚᱫᱚ ᱠᱚ ᱠᱷᱟᱹᱯᱟᱹᱨᱤ ᱜᱚᱫᱚᱜ ᱜᱮᱭᱟ᱾ ᱚᱱᱠᱟ ᱜᱮ ᱢᱤᱫ ᱫᱤᱱ ᱦᱟᱲᱢᱟ ᱦᱟᱲᱟᱢᱤᱡ ᱦᱚᱯᱚᱱ ᱠᱚᱲᱟ ᱴᱩᱨᱟᱹ ᱨᱟᱹᱜᱤ ᱥᱟᱞᱟᱜ ᱥᱮᱱ ᱠᱟᱛᱮ ᱢᱤᱫ ᱵᱤᱜᱷᱟᱹ ᱦᱟᱥᱟ ᱵᱟᱨ ᱦᱟᱹᱴᱤᱧ ᱞᱟᱹᱜᱤᱫ ᱛᱟᱞᱟ ᱛᱟᱞᱟᱛᱮ ᱟᱲᱮ ᱨᱮᱱᱟᱜ ᱠᱩᱨᱩᱢᱩᱴᱩᱭ ᱫᱷᱩᱨᱟᱹᱣ ᱮᱱᱟ᱾ ᱚᱱᱟ ᱚᱠᱛᱚ ᱢᱤᱫ ᱢᱟᱪᱮᱫ ᱟᱨ ᱴᱩᱨᱟᱹ ᱧᱮᱞ ᱠᱟᱛᱮ ᱢᱮᱛᱟ ᱫᱮᱭᱟᱭ, "ᱚᱱᱠᱟ ᱫᱚ ᱪᱮᱫᱟᱜ ᱮᱢ ᱨᱟᱹᱜᱤᱜ ᱠᱟᱱᱟ? ᱟᱨ ᱟᱢ ᱮᱥᱠᱟᱨ ᱫᱚ ᱪᱮᱫᱟᱜ ᱮᱢ ᱦᱟᱹᱴᱤᱧ ᱮᱫᱟ? ᱟᱛᱳ ᱦᱚᱲ ᱡᱟᱣᱨᱟ ᱠᱟᱛᱮ ᱦᱟᱹᱴᱤᱧ ᱜᱮ ᱵᱳᱜᱮ ᱠᱚᱜᱼᱟ᱾" ᱟᱛᱳ ᱢᱟᱹᱡᱷᱤ, ᱡᱚᱜᱽ ᱢᱟᱹᱡᱷᱤ, ᱜᱚᱰᱮᱛ, ᱱᱟᱭᱠᱮ ᱟᱨ ᱯᱟᱨᱟᱱᱤᱠ ᱢᱚᱬᱮ ᱦᱚᱲ ᱠᱚ ᱡᱟᱣᱨᱟᱭᱮᱱᱟ ᱟᱨ ᱚᱱᱟ ᱥᱟᱶᱛᱮ ᱯᱚᱧᱪᱟᱭᱮᱛ ᱨᱮᱱ ᱯᱨᱚᱫᱷᱟᱱ ᱟᱨ ᱢᱮᱢᱵᱟᱨ ᱦᱚᱸᱠᱤᱱ ᱛᱟᱦᱮᱸ ᱠᱟᱱᱟ᱾ ᱚᱱᱟ ᱫᱩᱯᱩᱲᱩᱵ ᱨᱮ ᱦᱟᱲᱢᱟ ᱦᱟᱲᱟᱢ ᱴᱷᱮᱸᱜᱟ ᱥᱟᱵ ᱠᱟᱛᱮ ᱛᱤᱨᱩᱵ ᱛᱤᱨᱩᱵ ᱛᱮ ᱦᱮᱡ ᱥᱩᱨ ᱮᱱᱟᱭ᱾ ᱜᱟᱞᱢᱟᱨᱟᱣ ᱠᱚ ᱮᱛᱚᱦᱚᱵ ᱠᱮᱫᱟ᱾ ᱮᱛᱚᱦᱚᱵ ᱢᱟᱲᱟᱝ ᱨᱮ ᱢᱟᱹᱡᱷᱤ ᱵᱟᱵᱟ ᱜᱩᱨᱩᱭ ᱢᱮᱛᱟ ᱫᱮᱭᱟ, "ᱢᱟ ᱟᱫᱚ ᱟᱯᱮᱭᱟᱜ ᱞᱟᱡ ᱦᱟᱹᱥᱩ ᱵᱚᱦᱚᱜ ᱦᱟᱹᱥᱩ ᱞᱟᱹᱭ ᱛᱟᱯᱮ᱾" ᱛᱮᱞᱟ ᱞᱮᱠᱟᱛᱮ ᱜᱩᱨᱩᱭ ᱢᱮᱱ ᱞᱮᱫᱟ, ᱢᱚᱬᱮ ᱦᱚᱲ ᱥᱟᱢᱟᱝ ᱨᱮ ᱞᱟᱦᱟ ᱫᱤᱱ ᱠᱚᱨᱮ ᱫᱚ ᱟᱹᱠᱤᱱ ᱧᱟᱛᱭᱟ ᱚᱠᱟ ᱫᱤᱱ ᱠᱚᱫᱚ ᱠᱤᱱ ᱨᱚᱯᱚᱲ ᱜᱚᱫᱚᱜ ᱜᱮᱭᱟ, ᱟᱨ ᱛᱮᱦᱮᱧ ᱫᱚ ᱟᱞᱮ ᱦᱩᱰᱤᱧ ᱵᱟᱹᱦᱩ ᱡᱩᱫᱟᱹ ᱨᱮ ᱫᱟᱠᱟᱭ ᱤᱥᱤᱱ ᱠᱮᱫᱟ ᱟᱨ 1 ᱵᱤᱜᱷᱟᱹ ᱦᱟᱥᱟ ᱦᱚᱸ ᱛᱟᱞᱟ ᱛᱟᱞᱟ ᱛᱮᱠᱤᱱ ᱟᱲᱮ ᱠᱮᱫᱟ᱾ ᱚᱱᱟ ᱥᱟᱨ ᱥᱩᱫᱟᱹᱨ ᱜᱮ ᱜᱟᱞᱢᱟᱨᱟᱣ ᱫᱚ ᱵᱷᱮᱜᱟᱨ ᱵᱷᱮᱜᱟᱨ ᱛᱟᱦᱮᱸ ᱥᱮ ᱡᱩᱫᱟᱹ ᱨᱮ ᱫᱟᱜ ᱢᱟᱹᱰᱤ ᱤᱥᱤᱱ ᱨᱮᱭᱟᱜ ᱡᱚᱛᱷᱟᱛ ᱠᱟᱨᱚᱱ ᱫᱚ ᱯᱷᱩᱞᱢᱚᱱᱤ ᱟᱨ ᱥᱩᱢᱤ ᱟᱹᱠᱤᱱ ᱧᱟᱛᱭᱟᱜ ᱮᱯᱮᱨᱦᱮᱸᱰᱮᱡ ᱠᱷᱟᱹᱛᱤᱨ ᱦᱟᱲᱢᱟ ᱦᱟᱲᱟᱢ ᱦᱚᱸ ᱟᱠᱚᱣᱟᱜ ᱥᱚᱝᱥᱟᱨ ᱨᱮ ᱚᱥᱟᱱᱛᱤ ᱠᱷᱟᱹᱛᱤᱨ ᱵᱮᱡᱟᱨᱮ ᱟᱹᱭᱠᱟᱹᱣ ᱠᱮᱫ ᱛᱮ ᱢᱮᱱ ᱠᱮᱫᱟᱭ, "ᱦᱟᱥᱟ ᱫᱚ ᱚᱠᱚᱭ ᱦᱚᱸ ᱵᱟᱹᱧ ᱮᱢᱟ ᱯᱮᱭᱟ᱾ ᱡᱩᱫᱟᱹ ᱨᱮ ᱛᱟᱦᱮᱱ ᱥᱟᱱᱟᱭᱮᱫ ᱯᱮ ᱠᱷᱟᱱ ᱠᱟᱹᱢᱤ ᱯᱮ ᱟᱨ ᱡᱚᱢ ᱯᱮ᱾" ᱚᱱᱟ ᱛᱟᱭᱱᱚᱢ ᱜᱟᱞᱢᱟᱨᱟᱣ ᱨᱮ ᱯᱨᱚᱫᱷᱟᱱ ᱵᱟᱹᱵᱩᱭ ᱢᱮᱱ ᱠᱮᱫᱟ, "ᱡᱚᱢᱟᱜ ᱵᱮᱜᱚᱨ ᱵᱟᱧᱪᱟᱣ ᱵᱚᱱ ᱛᱟᱦᱮᱸ ᱫᱟᱲᱮᱭᱟᱜᱼᱟ᱾ ᱢᱤᱫ ᱨᱮ ᱤᱥᱤᱱ ᱵᱟᱥᱟᱝ ᱠᱟᱛᱮ ᱡᱚᱢ ᱛᱮ ᱮᱴᱠᱮᱴᱚᱬᱮ ᱥᱤᱨᱡᱟᱹᱣ ᱞᱮᱱᱠᱷᱟᱱ ᱡᱩᱫᱟᱹ ᱡᱩᱫᱟᱹ ᱤᱥᱤᱱ ᱡᱚᱢᱟᱜ, ᱢᱮᱱᱠᱷᱟᱱ ᱚᱱᱟ ᱫᱚ ᱚᱠᱟ ᱠᱷᱚᱱ ᱧᱟᱢᱚᱜᱼᱟ? ᱪᱚᱴ ᱠᱷᱚᱱᱟᱜ ᱠᱤ ᱧᱩᱨᱦᱟᱹᱜᱼᱟ? ᱢᱮᱱᱠᱷᱟᱱ ᱵᱟᱝ, ᱦᱟᱥᱟ ᱨᱮᱜᱮ ᱟᱨᱡᱟᱜᱼᱟ᱾ ᱫᱟᱲᱮ ᱠᱷᱟᱴᱟᱣ ᱦᱩᱭᱩᱜᱼᱟ᱾ ᱫᱤᱥᱚᱢ ᱨᱮ ᱦᱟᱥᱟ ᱫᱚ ᱵᱟᱝ ᱵᱟᱲᱦᱟᱜ ᱠᱟᱱᱟ, ᱢᱮᱱᱠᱷᱟᱱ ᱦᱟᱹᱴᱤᱧ ᱦᱟᱹᱴᱤᱧ ᱛᱮ ᱟᱲᱮ ᱠᱚᱜᱮ ᱵᱟᱲᱦᱟᱣ ᱪᱟᱞᱟᱜ ᱠᱟᱱᱟ᱾ ᱪᱟᱥ ᱦᱟᱥᱟ ᱜᱮ ᱮᱥᱮᱫ ᱪᱟᱵᱟᱜ ᱠᱟᱱᱟ᱾ ᱛᱟᱭᱚᱢ ᱫᱟᱨᱟᱢ ᱟᱠᱚᱨᱮᱱ ᱚᱝᱲᱟ ᱯᱚᱝᱲᱟ ᱠᱚ ᱦᱟᱯᱮᱱ ᱪᱤᱠᱟᱹ ᱞᱮᱠᱟ ᱛᱮᱠᱚ ᱟᱹᱥᱩᱞᱚᱜᱼᱟ?" ᱮᱴᱟᱜ ᱠᱚᱠᱚ ᱢᱮᱱ ᱠᱮᱫᱟ, "ᱱᱟᱞᱦᱟ ᱠᱟᱛᱮ ᱠᱚ ᱟᱹᱥᱩᱞᱚᱜᱼᱟ᱾" ᱩᱱᱨᱮ ᱟᱨᱦᱚᱸ ᱯᱨᱚᱫᱷᱟᱱ ᱵᱟᱹᱵᱩᱭ ᱢᱮᱱ ᱠᱮᱫᱟ, "ᱱᱟᱞᱦᱟ ᱠᱟᱛᱮ ᱠᱚ ᱟᱹᱥᱩᱞ ᱨᱮᱭᱟᱜ ᱡᱟᱭᱜᱟ ᱠᱷᱮᱛ ᱢᱤᱫ ᱫᱤᱱ ᱦᱤᱞᱳᱜ ᱵᱟᱝ ᱛᱟᱦᱮᱱᱟ᱾" ᱛᱟᱭᱚᱢ ᱫᱟᱨᱟᱢ ᱵᱩᱡᱷᱟᱹᱣ ᱵᱟᱲᱟ ᱠᱟᱛᱮ ᱦᱟᱲᱢᱟ ᱨᱮᱱ ᱦᱚᱯᱚᱱ ᱠᱤᱢᱤᱱ ᱟᱨ ᱥᱟᱱᱟᱢ ᱠᱚᱜᱮ ᱠᱚ ᱢᱮᱱ ᱠᱮᱫᱟ, "ᱟᱞᱮ ᱫᱚ ᱵᱟᱝᱞᱮ ᱵᱷᱤᱱᱟᱹᱜᱼᱟ, ᱵᱟᱝᱞᱮ ᱵᱮᱡᱟᱨᱚᱜᱼᱟ᱾" ᱥᱟᱶᱛᱮ ᱦᱟᱲᱢᱟ ᱦᱟᱲᱟᱢᱮ ᱢᱮᱱ ᱠᱮᱫᱟ, "ᱯᱨᱚᱫᱷᱟᱱ ᱵᱟᱹᱵᱩᱣᱟᱜ ᱠᱟᱛᱷᱟ ᱜᱮ ᱥᱟᱹᱨᱤᱭᱟ᱾ ᱟᱵᱚ ᱫᱚ ᱪᱟᱥ ᱠᱟᱛᱮ ᱵᱚᱱ ᱡᱚᱢᱟ ᱟᱨ ᱟᱵᱚᱣᱟᱜ ᱦᱟᱥᱟ ᱡᱚᱢᱤ ᱫᱚᱦᱚᱭ ᱦᱩᱭᱩᱜ ᱠᱷᱟᱱ ᱵᱷᱩᱢᱤ ᱥᱚᱝᱥᱠᱟᱨ ᱟᱱᱫᱳᱞᱚᱱ ᱦᱩᱭᱩᱜᱼᱟ᱾" ᱱᱚᱣᱟ ᱱᱟᱜᱟᱢ ᱥᱟᱹᱨᱤ ᱪᱤᱛᱟᱹᱨ ᱨᱮᱱᱟᱜ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾